ᱛᱚ ᱦᱟᱭ ᱮᱵᱷᱨᱤᱣᱟᱱ, ᱥᱟᱱᱟᱢ ᱠᱚᱜᱮ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱱᱩᱠᱤᱱ ᱛᱩᱞᱩᱡ ᱤᱧ ᱫᱩᱲᱩᱵ ᱠᱟᱱᱟ ᱞᱟᱦᱟᱨᱮ᱾ ᱦᱚᱞᱟ ᱢᱟ ᱱᱩᱠᱤᱱ ᱜᱮᱞᱮ ᱛᱟᱭᱱᱚᱢ ᱠᱟᱜ ᱠᱤᱱ ᱛᱟᱦᱮᱸ ᱥᱮ, ᱛᱤᱦᱤᱧ ᱫᱚ ᱱᱩᱠᱤᱱ ᱞᱮ ᱞᱟᱦᱟ ᱠᱟᱜ ᱠᱤᱱᱟ᱾ ᱟᱫᱚ ᱠᱚᱥᱴᱚ ᱜᱤᱧ ᱧᱮᱞᱮᱫ ᱠᱤᱱᱟ ᱞᱟᱦᱟᱨᱮ ᱫᱩᱲᱩᱵ ᱠᱟᱛᱮ᱾ ᱛᱟᱭᱱᱚᱢ ᱨᱮ ᱫᱩᱲᱩᱵ ᱠᱟᱛᱮ ᱜᱮ ᱵᱮᱥᱤᱧ ᱧᱮᱞᱮᱫ ᱵᱮᱱ ᱛᱟᱦᱮᱱᱟ᱾ ᱛᱷᱚᱲᱟ ᱜᱟᱱ ᱱᱚᱣᱟ ᱫᱚ ᱵᱟᱝ ᱛᱟᱭᱱᱚᱢ ᱧᱚᱜᱚᱜᱼᱟ? ᱵᱟᱝ ᱧᱮᱞᱚᱜᱼᱟ, ᱦᱮᱸ? हो रहा है पीछे। ᱦᱮᱸ? ᱛᱟᱭᱱᱚᱢᱚᱜ ᱜᱮᱭᱟ᱾ ᱵᱟᱝ, ᱫᱟᱫᱟᱣᱟᱜ? ᱛᱟᱭᱱᱚᱢ, ᱟᱵᱮᱱᱟᱜ? ᱛᱟᱭᱱᱚᱢ᱾ ᱱᱟᱥᱮ ᱛᱟᱭᱱᱚᱢ ᱵᱮᱱ ᱛᱚᱵᱮ᱾ थोड़ा मत करना पीछे। नहीं करेंगे। थोड़ा सा करने दो रे, पापा बहुत कष्ट में बैठे हैं। ᱟᱨ ᱵᱟᱹᱵᱩ ᱛᱟᱹᱠᱤᱱ ᱠᱤᱱ ᱛᱟᱭᱱᱚᱢ ᱠᱟᱱᱟ᱾ ᱟᱢᱟᱜ, ᱟᱢᱟᱜ, ᱟᱢᱟᱜ ᱱᱟᱥᱮᱱᱟᱜ᱾ ᱦᱮᱸ, ᱤᱧ ᱦᱚᱸ᱾ ᱟᱨ ᱱᱤᱛᱚᱜ ᱫᱚᱞᱮ ᱪᱟᱞᱟᱜ ᱠᱟᱱᱟ ᱢᱩᱱᱱᱟᱨ ᱛᱮ᱾ ᱟᱨ ᱱᱤᱛᱚᱜ ᱫᱚ ᱱᱚᱰᱮ ᱞᱮ ᱛᱤᱸᱜᱩ ᱟᱠᱟᱱᱟ, ᱜᱟᱡᱽᱨᱟ ᱞᱮ ᱦᱟᱛᱟᱣᱮᱫ ᱠᱟᱱᱟ᱾ ᱵᱟᱹᱵᱩ ᱟᱡ ᱯᱟᱯᱟᱧ ᱢᱮᱛᱟᱭ ᱠᱟᱱᱟ, "ᱟᱢ ᱜᱟᱡᱽᱨᱟ ᱞᱟᱜᱟᱣᱟᱹᱧ ᱢᱮ", ᱵᱟᱭ ᱞᱟᱜᱟᱣᱟᱹᱧ ᱠᱟᱱᱟ᱾ ᱚᱱᱟ ᱤᱭᱟᱹ ᱛᱟᱢ ᱥᱮ᱾ ᱱᱚᱛᱮ ᱨᱮ ᱵᱤᱴᱩ ᱟᱨ ᱵᱟᱹᱵᱩ ᱟᱡ ᱯᱟᱯᱟ ᱞᱤᱧ ᱢᱮᱛᱟ ᱠᱤᱱᱟ ᱞᱟᱜᱟᱣ ᱞᱮ, ᱟᱹᱠᱤᱱ ᱫᱚ ᱵᱟᱹᱠᱤᱱ ᱞᱟᱜᱟᱣ ᱞᱮ ᱠᱟᱱᱟ, ᱱᱩᱭ ᱟᱱᱴᱤ ᱴᱷᱮᱡ ᱠᱤᱱ ᱞᱟᱜᱟᱣ ᱦᱚᱪᱚᱭᱮᱫ ᱞᱤᱧ᱾ ᱩᱱᱤ ᱫᱚᱧ ᱞᱟᱜᱟᱣᱮᱭᱟ ᱦᱟᱸᱜ᱾ कितना का? ᱟᱨ ᱱᱚᱜᱼᱚᱭ ᱜᱟᱡᱽᱨᱟ ᱞᱟᱜᱟᱣ ᱦᱩᱭᱮᱱᱟ᱾ ᱵᱟᱹᱵᱩ ᱟᱡ ᱯᱟᱯᱟ ᱵᱟᱭ ᱞᱟᱜᱟᱣ ᱫᱟᱲᱮᱭᱟᱫᱤᱧᱟ᱾ ᱤᱭᱟᱹ ᱟᱱᱴᱤ ᱜᱮ ᱞᱟᱜᱟᱣ ᱫᱤᱧᱟ᱾ ᱜᱟᱡᱽᱨᱟ ᱣᱟᱞᱟ ᱟᱱᱴᱤ ᱜᱮ, ᱦᱟᱱᱛᱮ ᱨᱮ ᱢᱮᱰᱟᱢ ᱦᱚᱸ ᱩᱱᱤ ᱞᱟᱜᱟᱣ ᱠᱟᱜᱼᱟ᱾ ᱟᱨ ᱫᱤᱫᱤ ᱟᱢ ᱞᱟᱜᱟᱣ ᱠᱮᱫᱟ? ᱚᱸᱰᱮ ᱫᱚᱦᱚ ᱟᱠᱟᱫ ᱛᱟᱭᱟ᱾ ᱞᱟᱜᱟᱣ ᱢᱮ ᱫᱮᱱ᱾ ᱞᱟᱜᱟᱣ ᱢᱮ ᱫᱮᱱ᱾ ᱜᱟᱡᱟᱲ ᱠᱟᱫᱟᱢ ᱩᱵ? ᱦᱮᱸ? ᱦᱮᱸ᱾ ᱚ, ᱩᱱᱤ ᱫᱚ ᱠᱞᱮᱪᱟᱨ ᱵᱟᱹᱱᱩᱜ ᱛᱟᱭᱟ, ᱚᱱᱟᱛᱮ ᱵᱟᱭ ᱞᱟᱜᱟᱣᱮᱫ ᱠᱟᱱ ᱛᱟᱞᱮᱭᱟ᱾ ᱞᱟᱜᱟᱣᱮᱭᱟᱞᱮ ᱦᱟᱱᱛᱮ ᱨᱮ᱾ तो आपके पास क्लिप है ना, तो गोल गोल करके लगा दीजिएगा। हाँ, उसी में ना, हाँ। ठीक। ᱟᱨ ᱦᱚᱸ, ᱞᱟᱜᱟᱣ ᱦᱩᱭ ᱠᱟᱱᱟ᱾ ᱢᱚᱡᱽ ᱜᱮ ᱧᱮᱞᱚᱜ ᱠᱟᱱᱟ᱾ ᱤᱭᱟᱹᱛᱮ, ᱚᱱᱠᱟᱛᱮ ᱴᱨᱮᱱ ᱪᱟᱞᱟᱜ ᱠᱟᱱᱟ, ᱱᱚᱝᱠᱟᱛᱮ ᱨᱳᱰ᱾ ᱟᱞᱩᱣᱟ ᱨᱮᱞᱣᱮ ᱥᱴᱮᱥᱚᱱ᱾ ᱛᱚ ᱱᱤᱛᱚᱜ ᱫᱚ ᱫᱤᱫᱤ ᱜᱟᱡᱽᱨᱟ ᱞᱟᱜᱟᱣᱟᱭ ᱠᱟᱱᱟ, ᱮᱱᱛᱮ ᱢᱟᱱᱮ᱾ ᱟᱪᱪᱷᱟ᱾ हाँ, दिखेगा। Why not? बहुत लंबा गजरा है। हाँ। उसको डबल करो। वाह, मस्त लग रहा है ना? हाँ, अच्छा लग रहा है। अभी मम्मी यहाँ पे क्लिप निकाल रही है बैक से। बैग तो इतना ᱠᱞᱤᱯ, ᱩᱱᱤ ᱵᱟᱦᱟ ᱟᱹᱠᱷᱨᱤᱧ ᱣᱟᱞᱟᱣᱟᱜ ᱠᱟᱱ ᱜᱮᱭᱟ᱾ आपको फ्री का दे दिया? हाँ रे, वो अपना निकाल के दी बच्चा, ᱵᱟᱝ ᱞᱟᱜᱟᱜ ᱠᱟᱱ ᱛᱟᱦᱮᱱ ᱛᱟᱢᱟ ᱦᱳ᱾ वाह, मस्त दीदी का लग रहा है। फोटो क्लिक कर दो दीदी का। ᱟᱨ ᱱᱚᱰᱮ ᱠᱮᱨᱟᱞ ᱨᱮ ᱯᱷᱟᱨᱥᱴ ᱴᱟᱭᱤᱢ ᱱᱟ ᱠᱮᱞᱟ ᱪᱤᱯᱥ ᱞᱮ ᱡᱚᱢᱮᱫ ᱠᱟᱱᱟ᱾ जाना लगा तो नहीं, मतलब। ᱫᱮ, ᱚᱱᱟ ᱞᱟᱲᱟᱭ ᱛᱟᱵᱚᱱ ᱵᱮᱱ ᱢᱟ᱾ ᱚᱱᱛᱮ ᱨᱮᱠᱤᱱ ᱯᱷᱮᱰ ᱞᱮᱱᱟ, ᱟᱫᱚ ᱚᱸᱰᱮ ᱠᱷᱚᱡ ᱠᱤᱱ ᱦᱟᱛᱟᱣ ᱟᱹᱜᱩ ᱠᱟᱫ ᱛᱟᱞᱮᱭᱟ᱾ ᱵᱟᱢ ᱫᱟᱲᱮᱭᱟᱜ ᱠᱟᱱᱟ ᱵᱤᱴᱩ? ᱟᱪᱪᱷᱟ, ᱚᱠᱟ ᱞᱮᱠᱟ ᱵᱤᱴᱩ? ᱯᱞᱟᱥᱴᱤᱠ ᱫᱚ ᱪᱤᱠᱟᱹᱭ? ᱦᱮᱸ, ᱛᱟᱠᱟᱛ᱾ ᱛᱟᱠᱟᱛ, ᱛᱟᱠᱟᱛ᱾ ᱟᱨ ᱵᱟᱹᱵᱩ ᱛᱟᱹᱠᱤᱱ ᱱᱚᱛᱮ ᱨᱮ ᱪᱮᱫ ᱠᱤᱱ ᱪᱤᱠᱟᱹᱭᱮᱫ ᱠᱟᱱᱟ? ᱵᱟᱦ ᱨᱮ ᱵᱟᱦ, ᱪᱮᱫ ᱠᱤᱱ ᱠᱷᱟᱭᱟ ᱠᱟᱱᱟ ᱩᱱᱠᱤᱱ? ᱛᱤᱦᱤᱧ ᱫᱚ ᱮᱠᱮᱱ ᱣᱟᱴᱟᱨᱯᱷᱚᱞ ᱜᱮᱵᱚᱱ ᱧᱮᱞᱟ᱾ ᱵᱩᱡᱽ? ᱪᱮᱫ ᱞᱮᱠᱟ ᱵᱤᱴᱩ, ᱥᱤᱵᱤᱞ ᱠᱟᱱᱟ ᱥᱮ ᱵᱟᱝ ᱪᱤᱯᱥ? ᱥᱤᱵᱤᱞ ᱠᱟᱱ ᱜᱮᱭᱟ᱾ ᱚᱱᱟ ᱠᱷᱟᱹᱡᱟᱹᱲᱤ ᱞᱮᱠᱟᱢ ᱛᱟᱯᱟᱭ ᱠᱟᱱ ᱛᱟᱢᱟ᱾ ᱠᱮᱴᱮᱡ ᱧᱚᱜ ᱛᱚ ᱛᱷᱚᱲᱟ ᱛᱷᱚᱲᱟ᱾ ᱟᱭᱢᱟ ᱞᱮᱠᱟᱱᱟᱜ ᱪᱤᱯᱥ᱾ ᱵᱟᱹᱵᱩ, ᱵᱞᱩᱴᱩᱛᱷ᱾ ᱟᱵᱚ ᱥᱮᱭᱟᱜ ᱥᱮᱨᱮᱧ ᱵᱚ ᱟᱸᱡᱚᱢ ᱦᱚᱪᱚᱭᱮᱭᱟ᱾ ᱦᱳᱭ ᱛᱚ, ᱟᱯᱠᱟ ᱯᱷᱳᱱ᱾ ᱚ, ᱱᱤᱛᱚᱜ ᱫᱚ ᱢᱚᱸᱰᱷᱟᱣ ᱠᱟᱱᱟᱞᱮ ᱟᱛᱷᱤᱨᱟᱯᱟᱞᱞᱤ ᱣᱟᱴᱟᱨᱯᱷᱚᱞ ᱧᱮᱞ, ᱡᱟᱦᱟᱸ ᱨᱮ ᱵᱟᱦᱩᱵᱚᱞᱤ ᱢᱩᱵᱷᱤ ᱨᱮ ᱚᱱᱮ ᱡᱷᱟᱨᱱᱟ ᱨᱮᱭᱟᱜ ᱡᱚ ᱥᱤᱱ ᱢᱮᱱᱟᱜᱼᱟ, ᱚᱱᱟ ᱧᱮᱞ ᱞᱟᱹᱜᱤᱫ᱾ ᱱᱚᱣᱟ ᱦᱚᱸ ᱢᱩᱱᱱᱟᱨ ᱨᱮᱭᱟᱜ ᱨᱟᱥᱛᱟ ᱨᱮᱜᱮ ᱢᱮᱱᱟᱜᱼᱟ, ᱛᱚ ᱚᱱᱟ ᱧᱮᱞ ᱠᱟᱛᱮ ᱢᱩᱱᱱᱟᱨ ᱫᱚᱞᱮ ᱪᱟᱞᱟᱜᱼᱟ᱾ ᱛᱚ ᱢᱚᱡᱽ ᱢᱚᱡᱽ ᱮᱠᱫᱚᱢ ᱧᱮᱞᱚᱜ ᱠᱟᱱᱟ ᱵᱷᱤᱭᱩ, ᱚᱲᱟᱜ ᱠᱚᱦᱚᱸ ᱟᱹᱰᱤ ᱯᱟᱠᱟ ᱯᱟᱠᱟ᱾ ᱦᱮᱸ᱾ ᱠᱚᱯᱤᱨᱟᱭᱤᱴ ᱥᱮᱨᱮᱧ ᱤᱧ ᱟᱲᱟᱜ ᱦᱚᱪᱚ ᱠᱟᱫᱮᱭᱟ ᱱᱚᱛᱮ ᱨᱮ᱾ ᱵᱚᱱᱫ ᱦᱚᱪᱚ ᱠᱟᱫᱮᱭᱟᱹᱧ᱾ ᱯᱟᱠᱟ ᱯᱟᱠᱟ ᱠᱚ ᱚᱲᱟᱜ ᱟᱠᱟᱫᱼᱟ, ᱠᱟᱹᱴᱤᱡ ᱠᱟᱹᱴᱤᱡ᱾ ᱦᱟᱱᱮ ᱪᱟᱨᱪ, ᱪᱮᱫ ᱪᱟᱨᱪ ᱠᱟᱱ ᱪᱚ, ᱟᱭᱢᱟ ᱞᱮᱠᱟᱱᱟᱜ ᱪᱟᱨᱪ ᱢᱮᱱᱟᱜᱼᱟ ᱱᱚᱰᱮ᱾ ᱟᱨ ᱢᱚᱡᱽ ᱜᱮᱠᱚ ᱚᱲᱟᱜ ᱵᱟᱲᱟ ᱟᱠᱟᱫᱼᱟ, ᱠᱟᱹᱴᱤᱡ ᱠᱟᱹᱴᱤᱡ ᱡᱚᱛᱚ ᱞᱮᱠᱟᱱᱟᱜ ᱚᱲᱟᱜ ᱢᱮᱱᱟᱜᱼᱟ, ᱮᱠᱫᱚᱢ ᱟᱹᱰᱤ ᱢᱚᱡᱽ ᱢᱚᱡᱽ᱾ ᱟᱨ ᱱᱚᱝᱠᱟ ᱥᱤᱢᱯᱚᱞ ᱦᱚᱸ, ᱟᱨᱦᱚᱸ ᱱᱚᱝᱠᱟ ᱫᱟᱨᱮ, ᱚᱱᱟ ᱱᱟᱨᱤᱭᱮᱞ ᱫᱟᱨᱮ ᱠᱟᱱᱟ, ᱦᱮᱸ, ᱥᱩᱯᱟᱨᱤ ᱫᱚ ᱵᱟᱹᱱᱩᱜᱼᱟ ᱚᱱᱛᱮ ᱫᱚ᱾ सुपारी है वो। ᱥᱩᱯᱟᱨᱤ ᱠᱟᱱᱟ? पतला वाला सुपारी। ᱟᱪᱪᱷᱟ᱾ ᱩᱥᱟᱹᱨᱟ ᱪᱟᱞᱟᱜ ᱠᱟᱱ ᱞᱮᱠᱟᱧ ᱟᱹᱭᱠᱟᱹᱣᱮᱫ ᱠᱟᱱᱟ᱾ ᱚᱱᱟ ᱠᱚᱫᱚ ᱥᱩᱯᱟᱨᱤ ᱠᱟᱱᱟ᱾ ᱦᱮᱸ? अभी प्लेन ही है बेटा, पहाड़ नहीं चल रहे हैं। ᱟᱹᱰᱤ ᱢᱚᱡᱽ ᱢᱚᱡᱽ ᱫᱟᱨᱮ ᱠᱚ ᱧᱮᱞᱚᱜ ᱠᱟᱱᱟ, ᱦᱟᱹᱨᱭᱟᱹᱲ ᱜᱮ, ᱠᱮᱞᱟ ᱠᱚ᱾ गए हैं सर, देखो। हम लोग अभी धीरे धीरे बाहर जा रहे हैं। हाँ, और यहाँ पे ना एलिफेंट भी आता है, एलिफेंट क्रॉस करता है, वहाँ पे लिखा हुआ था साइन बोर्ड में इधर। ᱮᱠᱫᱚᱢ ᱧᱩᱛ, ᱦᱟᱱᱟ ᱟᱲᱮ ᱱᱚᱣᱟ ᱟᱲᱮ᱾ ᱱᱚᱣᱟ ᱫᱚ ᱥᱮᱢ ᱤᱭᱟᱹ ᱵᱚᱞᱮ, ᱤᱭᱟᱹ ᱫᱟᱨᱡᱤᱞᱤᱝ ᱣᱟᱞᱟ ᱤᱭᱟᱹ ᱦᱩᱭᱩᱜ ᱠᱟᱱᱟ ᱵᱟᱝ? ᱥᱮ ᱢᱮᱰᱟᱢ? ᱚᱱᱠᱟ ᱜᱮ ᱫᱟᱨᱡᱤᱞᱤᱝ ᱥᱮᱫ ᱦᱚᱸᱛᱚ ᱱᱚᱝᱠᱟ ᱜᱮ ᱦᱩᱭᱩᱜᱼᱟ᱾ ᱯᱟᱨ ᱫᱟᱨᱮ ᱨᱮᱭᱟᱜ ᱯᱷᱟᱨᱟᱠ ᱢᱮᱱᱟᱜᱼᱟ ᱠᱮᱱ? हाँ, है। हाँ, और ये पाइन नहीं है। क्या तो पता नहीं। क्योंकि एलिफेंट सीधा क्रॉस करेगा। के लिए। ᱱᱤᱛᱚᱜ ᱫᱚ ᱯᱷᱮᱰᱚᱜ ᱠᱟᱱᱟᱞᱮ ᱟᱨᱦᱚᱸ ᱞᱟᱛᱟᱨ ᱥᱮᱫ᱾ ᱣᱟᱴᱟᱨᱯᱷᱚᱞ ᱩᱯᱚᱨ ᱥᱮ ᱜᱤᱨᱮᱜᱤ ᱱᱟ᱾ ᱪᱤᱠᱟ ᱠᱚ ᱮᱥᱮᱫ ᱠᱟᱜ ᱚᱱᱟ ᱫᱟᱨᱮ ᱫᱚ ᱠᱟᱹᱴᱤᱡ ᱠᱟᱹᱴᱤᱡ᱾ ᱱᱚᱜᱼᱚᱭ ᱱᱤᱛᱚᱜ ᱫᱚ ᱯᱟᱥᱮᱡ ᱛᱤᱭᱟᱹᱜᱚᱜ ᱠᱟᱱᱟ ᱚᱱᱟ ᱣᱟᱴᱟᱨᱯᱷᱚᱞ ᱦᱚᱭ ᱱᱚᱛᱮ᱾ ᱚᱱᱟ ᱫᱟᱜ ᱟᱹᱛᱩ ᱦᱤᱡᱩᱜ ᱠᱟᱱᱟ, ᱦᱟᱴ ᱜᱟᱹᱰᱤ ᱛᱟᱵ ᱱᱟ᱾ ᱟᱨ ᱱᱚᱣᱟ ᱠᱚᱨᱮ ᱥᱮ ᱯᱩᱨᱟᱹ ᱢᱚᱡᱽ ᱢᱚᱡᱽ ᱚᱱᱟ ᱦᱳᱢ ᱥᱴᱮ ᱠᱚᱦᱚᱸ ᱢᱮᱱᱟᱜᱼᱟ᱾ ᱟᱨ ᱱᱚᱰᱮ ᱫᱚ ᱨᱟᱵᱟᱨ ᱴᱨᱤ ᱠᱟᱱᱟ ᱚᱱᱟ᱾ Rubber tree. कौन सा ट्री है ये भी रबर? ᱚᱱᱮ ᱞᱟᱛᱟᱨ ᱨᱮᱠᱚ ᱠᱟᱴᱤᱝ ᱠᱟᱛᱮ ᱠᱚ ᱚᱱᱮ ᱯᱞᱟᱥᱴᱤᱠ ᱠᱚ ᱞᱟᱜᱟᱣ ᱠᱟᱜᱼᱟ᱾ ये सब भी रबर। ᱟᱹᱰᱤ ᱞᱮᱠᱟ ᱠᱚ ᱦᱚᱭᱚ ᱨᱟᱠᱟᱵ ᱮᱫᱟ᱾ ᱟᱨ ᱱᱤᱛᱚᱜ ᱫᱚ ᱟᱛᱷᱤᱨᱟᱯᱟᱞᱤ ᱞᱮ ᱛᱤᱭᱟᱹᱜ ᱠᱮᱫᱟ᱾ ᱟᱨ ᱵᱟᱹᱵᱩ ᱫᱚ ᱱᱚᱛᱮ ᱨᱮ ᱦᱚᱸ ᱱᱚᱜᱼᱚᱭ ᱨᱮᱱᱠᱳᱴ, ᱨᱮᱱᱠᱳᱴ᱾ ᱨᱮᱱᱠᱳᱴ᱾ ᱱᱤᱭᱟᱹ ᱜᱟᱡᱽᱨᱟ ᱞᱟᱜᱟᱣ ᱠᱟᱛᱮ ᱟᱹᱰᱤ ᱢᱚᱡᱽ᱾ ᱢᱟ ᱦᱟᱛᱟᱣ ᱜᱚᱫ ᱢᱮ, ᱦᱟᱛᱟᱣ ᱜᱚᱫ ᱢᱮ᱾ ᱱᱟ, ᱱᱟ᱾ This one 80 rupees. 80. 80. This one 150. लेना है? हाँ। ठीक है, इसको Good item. Okay, ठीक है, दे दी। ज्यादा दूर तक नहीं दिखेगा। Long? क्या पूछे? ᱵᱟᱹᱵᱩ ᱫᱚ ᱫᱩᱨᱵᱤᱱᱮ ᱦᱟᱛᱟᱣᱮᱫ ᱠᱟᱱ ᱛᱟᱞᱮᱭᱟ᱾ ᱧᱮᱞ ᱧᱟᱢᱮ ᱠᱟᱱᱟ? ठीक, चल ले लो। नहीं। नहीं लोगे? क्या नहीं अच्छा है? नहीं, हमको नहीं लेना। अथिरापल्ली वाटरफॉल। हम लोग नीचे कहाँ जाएंगे? ᱟᱦᱚ, ᱚᱸᱰᱮ ᱢᱚᱱᱫᱤᱨ᱾ ᱯᱚᱭᱥᱟᱧ ᱧᱮᱞᱮ ᱠᱟᱱ ᱛᱟᱦᱮᱸᱫ ᱩᱱᱤ ᱤᱧ ᱥᱟᱢᱟᱝ ᱨᱮᱜᱮ, ᱤᱧ ᱵᱚᱛᱚᱨ ᱠᱟᱹᱱᱟᱹᱧ᱾ ᱡᱷᱟᱯᱴᱟ ᱞᱤᱫᱤᱧ ᱠᱷᱟᱱ ᱩᱱᱤ ᱵᱟᱱᱫᱟᱨ, ᱩᱱᱤ ᱥᱟᱢᱟᱝ ᱨᱮᱜᱮᱧ ᱪᱟᱞᱟᱣ ᱮᱱᱟ, ᱵᱚᱛᱚᱨ ᱜᱚᱫ ᱱᱟᱹᱧ ᱤᱧ ᱫᱚ᱾ कैसा लग रहा है बेटा? देख लो उधर से। ᱜᱤᱛᱤᱡ ᱠᱟᱱ ᱜᱮ ᱥᱮ ᱡᱩᱭ ᱠᱷᱚᱡᱟᱣ ᱫᱮᱭᱟ᱾ अरे, अच्छा, वो टोपी लगाए हुए हैं। मेरे पास। लेंगे, हाँ। ᱴᱷᱤᱠ, ᱴᱷᱤᱠ, ᱯᱟᱸᱪ ᱪᱟᱨ ᱜᱚ ᱞᱚ᱾ ᱪᱟᱨ ᱯᱟᱸᱪ ᱜᱚ, ᱪᱟᱨ ᱯᱟᱸᱪ᱾ ᱯᱩᱨᱟᱹ ᱚᱱᱮ ᱚᱱᱠᱟ ᱴᱚᱭ ᱥᱚᱯ ᱦᱮᱱᱟᱜ ᱥᱮ᱾ ᱟᱨ ᱵᱟᱹᱵᱩ ᱚᱱᱟᱜᱮ ᱢᱮᱛᱟᱹᱧ ᱠᱟᱱᱟ, "ᱦᱟᱛᱟᱣᱟᱹᱧ ᱢᱮ᱾" तो हम चार ᱯᱟᱸᱪ ᱜᱚ ᱠᱷᱟᱨᱤᱫᱮᱝᱜᱮ᱾ ᱴᱷᱤᱠ, ᱟᱨ ᱢᱚᱥᱛ ᱱᱚᱣᱟ ᱜᱟᱡᱽᱨᱟ ᱱᱤᱛᱚᱜ ᱫᱚᱧ ᱞᱟᱜᱟᱣ ᱡᱩᱛ ᱠᱮᱫᱟ, ᱚᱱᱟ ᱠᱷᱟᱴᱚ ᱜᱮ ᱧᱮᱞᱚᱜ ᱠᱟᱱ ᱛᱟᱦᱮᱱᱟ᱾ चार पाँच गो। अरे, दीदी का गिर रहा है, उसको ठीक करना पड़ेगा। मम्मी, चार पाँच गो। ज्यादा महंगा होगा तो कम। और हाँ, तो क्या हुआ? चार पाँच गो तो चार। ᱟᱹᱞᱤᱧ ᱫᱚ ᱚᱱᱟᱜᱮ ᱠᱷᱟᱹᱞᱤ ᱦᱟᱱᱟ ᱦᱟᱛᱟᱣᱤᱧ ᱢᱮ, ᱱᱚᱣᱟ ᱦᱟᱛᱟᱣᱤᱧ ᱢᱮ, ᱤᱱᱟᱹ ᱜᱮᱞᱤᱧ ᱜᱟᱞᱢᱟᱨᱟᱜᱼᱟ᱾ ᱪᱟᱨ ᱯᱟᱸᱪ ᱜᱚ᱾ ᱚᱱᱛᱮ ᱨᱮ ᱱᱤᱛᱚᱜ ᱫᱚ ᱚᱱᱟ ᱣᱟᱴᱟᱨᱯᱷᱚᱞ ᱧᱮᱞ ᱜᱮᱞᱮ ᱪᱟᱞᱟᱜ ᱠᱟᱱᱟ, ᱴᱨᱮᱠᱤᱝ ᱦᱩᱭᱩᱜᱼᱟ ᱛᱷᱚᱲᱟ᱾ ᱛᱚ ᱪᱟᱞᱟᱜ ᱦᱩᱭᱩᱜ ᱠᱟᱱᱟ ᱚᱸᱰᱮ ᱜᱮ ᱱᱤᱛᱚᱜ᱾ और इतना सारा टॉय शॉप है, सब जगह टॉय, टॉय, टॉय। ᱦᱚᱸᱜᱼᱚᱭ ᱱᱚᱣᱟ ᱠᱚ ᱜᱚᱴᱟ᱾ ᱚᱱᱠᱟᱛᱮ ᱴᱨᱮᱠᱤᱝ ᱠᱟᱛᱮ ᱠᱚ ᱪᱟᱞᱟᱜ ᱠᱟᱱᱟ᱾ ᱫᱤᱫᱤᱭᱟᱜ ᱜᱟᱡᱽᱨᱟ ᱧᱩᱨᱩᱜ ᱠᱟᱱ ᱛᱟᱭᱟ, ᱤᱧ ᱞᱟᱜᱟᱣ ᱡᱩᱛ ᱠᱟᱛᱟᱢᱟᱹᱧ ᱦᱟᱸᱜ᱾ चलती है। नहीं, नहीं, उसमें चलने में इजी हो रही होगी। सामान वामान चढ़ाने के लिए वो किया होगा। ᱨᱟᱠᱟᱵᱚᱜ ᱠᱟᱱᱟᱞᱮ ᱱᱤᱛᱚᱜ᱾ ᱛᱤᱱᱟᱹᱜ, ᱢᱚᱛᱞᱚᱵ, ᱢᱤᱴᱟᱨ ᱛᱮ ᱦᱮᱱᱟᱜᱼᱟ, ᱛᱤᱱᱟᱹᱜ ᱢᱤᱴᱟᱨ ᱪᱚ, ᱠᱤᱞᱳᱢᱤᱴᱟᱨ ᱨᱮᱫᱚ ᱵᱟᱝ᱾ ᱱᱚᱜᱼᱚ ᱱᱚᱝᱠᱟ ᱴᱨᱮᱠᱤᱝ ᱠᱟᱛᱮ ᱦᱟᱱᱛᱮ ᱠᱷᱚᱱ ᱞᱮ ᱨᱟᱠᱟᱵ ᱮᱱᱟ᱾ ᱱᱤᱛᱚᱜ ᱫᱚ ᱟᱨᱦᱚᱸ ᱯᱷᱮᱰᱚᱜ ᱦᱩᱭᱩᱜ ᱠᱟᱱᱟ᱾ ᱱᱩᱠᱩ ᱵᱟᱹᱵᱩ ᱛᱟᱠᱚ ᱦᱟᱱᱠᱤᱱ ᱦᱟᱱᱛᱮ ᱨᱮ ᱵᱤᱴᱩ ᱛᱟᱹᱠᱤᱱ᱾ ᱟᱹᱰᱤ ᱞᱟᱸᱜᱟ᱾ ᱛᱚ ᱱᱚᱰᱮ ᱨᱟᱠᱟᱵ ᱯᱷᱮᱰᱚᱜ ᱥᱚᱢᱚᱭ ᱢᱟ ᱴᱷᱤᱠ ᱜᱮᱞᱮ ᱯᱷᱮᱰᱚᱜ ᱠᱟᱱᱟ ᱦᱟᱸᱜ, ᱟᱨ ᱨᱟᱠᱟᱵᱚᱜ ᱥᱚᱢᱚᱭ ᱜᱮ ᱦᱟᱸᱜ ᱦᱟᱞᱚᱛ ᱠᱷᱟᱨᱟᱯᱚᱜᱼᱟ ᱥᱮ ᱯᱟᱯᱟ? ᱡᱤᱨᱟᱹᱣ ᱫᱚ ᱩᱱ ᱥᱚᱢᱚᱭ ᱜᱮᱵᱚᱱ ᱧᱟᱢᱟ ᱦᱟᱸᱜ᱾ ᱴᱷᱮᱞᱟᱣ ᱟᱹᱜᱩᱭᱮᱫᱮᱭᱟ ᱠᱚ ᱩᱱᱤᱭᱟ ᱦᱩᱭᱤᱞ ᱪᱮᱭᱟᱨ ᱛᱮ, ᱦᱩᱭᱤᱞ ᱪᱮᱭᱟᱨ ᱛᱮ ᱩᱱᱤᱴᱟᱜ ᱠᱚ ᱴᱷᱮᱞᱟᱣ ᱟᱹᱜᱩᱭᱮᱫᱮᱭᱟ᱾ ᱪᱚᱞᱚ᱾ ᱚᱠᱟ ᱞᱮᱠᱟ ᱧᱮᱞᱚᱜ ᱠᱟᱱᱟ ᱥᱩᱨ ᱠᱷᱚᱡ ᱱᱟ᱾ ᱯᱩᱨᱟᱹ ᱵᱟᱱᱫᱟᱨ ᱱᱚᱛᱮ ᱨᱮ ᱵᱚᱛᱚᱨ ᱜᱮ, ᱢᱮᱱᱠᱷᱟᱱ ᱱᱩᱠᱩ ᱫᱚ ᱵᱟᱠᱚ ᱪᱷᱤᱱᱟᱹᱣ ᱫᱟ ᱯᱷᱳᱱ, ᱚᱱᱟ ᱢᱤᱫᱴᱮᱡ ᱢᱚᱡᱽ ᱥᱮ᱾ ᱯᱷᱳᱱ ᱵᱟᱠᱚ ᱪᱷᱤᱱᱟᱹᱣᱮᱫ ᱠᱟᱱᱟ᱾ ᱦᱟᱹᱱᱤ ᱦᱟᱱᱛᱮ ᱨᱮ ᱢᱤᱫᱴᱮᱡ ᱫᱚᱱ ᱵᱟᱲᱟᱭ ᱠᱟᱱᱟ ᱦᱟᱹᱱᱤ᱾ ᱢᱟ ᱯᱟᱯᱟ ᱞᱟᱦᱟᱜ ᱢᱮ᱾ ᱦᱚᱸᱜᱼᱚ ᱱᱚᱝᱠᱟ ᱟᱨ ᱱᱚᱰᱮ ᱫᱚ ᱴᱨᱮᱠᱤᱝ ᱠᱟᱛᱮ ᱪᱟᱞᱟᱜ ᱠᱟᱱᱟᱞᱮ ᱚᱱᱟ ᱞᱟᱛᱟᱨ ᱥᱮᱫ ᱠᱷᱚᱡ ᱣᱟᱴᱟᱨᱯᱷᱚᱞ ᱧᱮᱞ ᱞᱟᱹᱜᱤᱫ᱾ ᱛᱷᱚᱲᱟ ᱱᱚᱣᱟ ᱦᱚᱸᱠᱚ ᱤᱭᱟᱹ ᱧᱚᱜ ᱠᱟᱜ ᱠᱷᱟᱡ ᱦᱟᱸᱜ, ᱟᱫᱚ ᱫᱟᱜ ᱤᱭᱟᱹᱛᱮ ᱵᱟᱠᱚ ᱵᱮᱱᱟᱣ ᱫᱟ ᱡᱟᱹᱱᱤᱡ ᱚᱱᱟ ᱤᱭᱟᱹ ᱣᱟᱞᱟ ᱫᱚ᱾ ᱟᱪᱪᱷᱟ, ᱟᱪᱪᱷᱟ ᱥᱮ ᱯᱟᱯᱟ ᱠᱮ, ᱮ ᱯᱟᱯᱟ, ᱵᱟᱵᱩ ᱠᱚ ᱯᱟᱠᱲᱚ᱾ ᱥᱟᱢᱵᱷᱟᱞ ᱥᱟᱢᱵᱷᱟᱞ ᱠᱮ ᱪᱟᱞᱟᱜ ᱦᱩᱭᱩᱜᱼᱟ, ᱵᱟᱠᱷᱟᱡ ᱵᱷᱤᱰᱤᱭᱳ ᱵᱮᱱᱟᱣ ᱥᱮᱫ ᱠᱷᱚᱡ ᱫᱚ ᱤᱧ ᱦᱚᱸ ᱫᱷᱟᱲᱟᱢ᱾ ᱮᱠᱫᱚᱢ ᱟᱨ ᱥᱟᱰᱮᱜ ᱠᱟᱱᱟ᱾ ᱟᱨ ᱦᱟᱱᱮ ᱦᱟᱱᱠᱟ ᱯᱩᱨᱟᱹ ᱚᱱᱮ ᱚᱱᱠᱟ ᱠᱚ ᱮᱥᱮᱫ ᱟᱠᱟᱫᱟ ᱵᱚᱞᱮ, ᱟᱲᱮ ᱟᱲᱮ ᱛᱮ ᱦᱚᱲ ᱦᱤᱡᱩᱜ ᱞᱟᱹᱜᱤᱫ, ᱢᱚᱛᱞᱚᱵ ᱩᱱᱟᱹᱜ ᱵᱚᱛᱚᱨ ᱵᱟᱝ ᱵᱩᱡᱷᱟᱹᱣ ᱞᱟᱹᱜᱤᱫ᱾ ᱟᱨ ᱟᱹᱰᱤ ᱢᱚᱛᱞᱚᱵ ᱟᱹᱪᱩᱨ ᱜᱮ ᱛᱷᱚ ᱴᱟᱨᱱ ᱜᱮᱭᱟ, ᱵᱩᱨᱩ ᱠᱟᱱᱟ, ᱵᱩᱨᱩ ᱠᱷᱚᱱᱟᱜ ᱡᱟᱛᱮ ᱞᱟᱛᱟᱨ ᱯᱷᱮᱰᱚᱜ ᱦᱩᱭᱩᱜ ᱤᱭᱟᱹᱛᱮ ᱟᱹᱪᱩᱨ ᱟᱹᱪᱩᱨ ᱠᱚ ᱵᱮᱱᱟᱣ ᱟᱠᱟᱫ, ᱚᱱᱟ ᱤᱭᱟᱹᱛᱮ ᱯᱩᱨᱟᱹ ᱮᱠᱫᱚᱢ ᱥᱚᱢᱚᱭ ᱞᱟᱜᱟᱜ ᱠᱟᱱᱟ ᱯᱷᱮᱰᱚᱜ ᱨᱮ᱾ ᱛᱚ ᱞᱟᱛᱟᱨ ᱯᱷᱮᱰ ᱠᱟᱛᱮ ᱜᱮ ᱵᱩᱡᱷᱟᱹᱣ ᱦᱩᱭᱩᱜᱼᱟ ᱱᱚᱣᱟ ᱛᱤᱱᱟᱹᱜ ᱯᱷᱟᱭᱫᱟᱣᱟ ᱯᱷᱮᱰᱚᱜ ᱨᱮ ᱥᱮ ᱵᱟᱝ, ᱚᱱᱟ ᱫᱚ ᱦᱟᱸᱜ᱾ ᱵᱟᱨ ᱵᱟᱨ ᱱᱤᱪᱮ ᱧᱮᱞ ᱦᱩᱭᱩᱜ ᱠᱟᱱᱟ, ᱵᱟᱠᱷᱟᱱ ᱫᱚ ᱫᱷᱟᱲᱟᱢ ᱟᱨ ᱠᱤᱪᱨᱤᱡ ᱤᱭᱟᱹ, ᱫᱟᱜ ᱟᱠᱟᱛᱮ ᱢᱟᱹᱭᱞᱟᱹᱜᱼᱟ᱾ ᱟᱞᱮ ᱫᱚᱞᱮ ᱥᱮᱴᱮᱨ ᱠᱟᱱᱟ ᱦᱟᱸᱜ᱾ ᱱᱚᱜᱼᱚᱭ ᱛᱚ ᱢᱚᱡᱽ ᱧᱮᱞᱚᱜ ᱠᱟᱱᱟ ᱦᱟᱱᱮ᱾ ᱞᱟᱦᱟ ᱥᱮᱫ ᱪᱟᱞᱟᱜ ᱦᱟᱸᱜ᱾ पैंट भीगने दे। हाँ? पैंट भीगने दे। हाँ, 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 हम आगे जाएंगे। ᱛᱚ ᱥᱮᱴᱮᱨ ᱱᱟᱞᱮ ᱣᱟᱴᱟᱨᱯᱷᱚᱞ ᱨᱮ, ᱟᱨ ᱵᱟᱹᱵᱩ ᱱᱚᱛᱮ ᱨᱮ ᱨᱮᱥ ᱠᱚ ᱡᱟᱦᱟᱸ ᱟᱢ ᱦᱚᱸ ᱦᱚᱨᱚᱜ ᱢᱮ, ᱫᱮᱞᱟ ᱚᱱᱛᱮ ᱧᱚᱜ ᱵᱚ ᱪᱟᱞᱟᱜᱼᱟ᱾ ᱚᱱᱛᱮ ᱧᱚᱜ ᱵᱚ ᱪᱟᱞᱟᱜᱼᱟ᱾ ᱦᱮᱸ? ᱦᱳᱭ, ᱱᱚᱣᱟ ᱦᱚᱨᱚᱜ ᱠᱟᱛᱮ᱾ ᱟᱨ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ ᱥᱮ᱾ ᱦᱳᱭ, ᱤᱧ ᱴᱷᱮᱱ ᱦᱮᱱᱟᱜ ᱞᱟᱝᱟ ᱫᱚ᱾ ᱟᱨ ᱯᱩᱨᱟᱹ ᱫᱟᱜ ᱡᱷᱟᱨᱱᱟ ᱠᱷᱚᱱᱟᱜ ᱫᱚ ᱦᱚᱨᱚᱜ ᱠᱮᱫ ᱛᱟᱞᱮᱭᱟ ᱩᱱᱤ᱾ ᱟᱨ ᱤᱧᱟᱹᱜ ᱠᱷᱟᱛᱟᱨᱱᱟᱠ ᱤᱭᱟᱹ ᱠᱟᱱᱟ᱾ ᱯᱩᱨᱟᱹ ᱩᱵ ᱠᱚ ᱞᱚᱦᱚᱫ ᱪᱟᱵᱟᱭᱮᱱᱟ ᱱᱤᱛᱚᱜ ᱫᱚ᱾ ᱠᱤᱪᱨᱤᱡ ᱠᱚ ᱦᱤᱡᱩᱜ ᱜᱤᱰᱤ ᱠᱟᱜ ᱠᱚ ᱚᱱᱟ ᱫᱚ᱾ ᱚᱱᱟ 50 ᱴᱟᱠᱟ ᱨᱮᱭᱟᱜ ᱱᱚᱣᱟ ᱨᱮᱱᱠᱳᱴ ᱫᱚ ᱵᱟᱝ ᱤᱭᱟᱹ ᱠᱟᱱᱟ, ᱢᱚᱛᱞᱚᱵ ᱟᱹᱰᱤ ᱯᱟᱛᱞᱟ ᱜᱮᱭᱟ᱾ ᱟᱨ ᱚᱱᱟ ᱦᱚᱴᱚᱜ ᱴᱷᱮᱡ ᱰᱚᱨᱤ ᱦᱚᱸ ᱵᱟᱠᱚ ᱵᱮᱱᱟᱣ ᱠᱟᱫᱟ, 100 ᱨᱩᱯᱤᱭᱟ ᱣᱟᱞᱟ ᱛᱮ ᱴᱷᱤᱠ ᱦᱩᱭ ᱠᱚᱜᱼᱟ᱾ ᱧᱮᱞ ᱠᱮᱫᱟᱞᱮ ᱢᱚᱡᱽ ᱜᱮ᱾ ᱟᱨ ᱩᱱᱟᱹᱜ ᱡᱷᱟᱹᱞ ᱴᱨᱮᱠᱤᱝ ᱠᱟᱛᱮ ᱞᱮ ᱯᱷᱮᱰ ᱱᱟ ᱥᱮ, ᱛᱚ ᱢᱚᱛᱞᱚᱵ ᱯᱷᱟᱭᱫᱟ ᱜᱮᱭᱟ᱾ ᱯᱟᱠᱟ ᱜᱮ ᱧᱮᱞᱚᱜ ᱠᱟᱱᱟ ᱣᱟᱴᱟᱨᱯᱷᱚᱞ᱾ ᱣᱟᱴᱟᱨᱯᱷᱚᱞ ᱠᱮᱥᱟ ᱛᱷᱟ ᱵᱮᱴᱟ? ᱟᱪᱪᱷᱟ ᱦᱤ ᱛᱷᱟ᱾ ᱱᱩᱭ ᱜᱤᱫᱽᱨᱟᱹ ᱫᱚᱭ ᱯᱷᱩᱞᱟᱹᱣ ᱠᱟᱱ ᱛᱟᱞᱮᱭᱟ᱾ ᱜᱮ ᱥᱩᱭᱢᱤᱝ ᱯᱩᱞ ᱨᱮ ᱵᱟᱞᱮ ᱰᱟᱹᱵᱽᱨᱟᱹ ᱦᱚᱪᱚ ᱠᱟᱫᱮᱭᱟ᱾ ᱱᱚᱜᱼᱚᱭ᱾ ᱯᱷᱟᱭᱱᱟᱞᱤ ᱱᱚᱰᱮ ᱪᱚᱴ ᱞᱮ ᱥᱮᱴᱮᱨ ᱮᱱᱟ᱾ ᱟᱨ ᱯᱩᱨᱟᱹ ᱞᱟᱸᱜᱟ, ᱟᱹᱰᱤ ᱫᱟᱨᱟᱝ ᱜᱮᱭᱟ ᱥᱮ᱾ ᱩᱵ ᱠᱚ ᱩᱫᱽᱜᱟᱹᱨ ᱛᱚ ᱱᱚᱣᱟ ᱜᱟᱡᱽᱨᱟ ᱦᱚᱸ ᱥᱟᱢᱴᱟᱣ ᱠᱟᱛᱮ ᱤᱧ ᱞᱟᱜᱟᱣ ᱠᱮᱫᱟ᱾ ᱟᱨ ᱵᱟᱹᱵᱩ ᱢᱟ ᱯᱩᱨᱟᱹ ᱮᱱᱟᱨᱡᱮᱴᱤᱠ ᱛᱟᱞᱮ, ᱥᱚᱵᱥᱮ ᱯᱟᱦᱞᱮ ᱞᱟᱝ ᱦᱮᱡ ᱠᱟᱱᱟ᱾ ब्रिंजल से दोनों। दोनों खरीद देंगे, जाओ खरीदो जी। चलो। ᱱᱚᱜᱼᱚᱭ ᱱᱚᱝᱠᱟ ᱫᱟᱜ ᱪᱟᱞᱟᱜ ᱠᱟᱱᱟ᱾ ᱦᱮᱸ, ᱱᱚᱣᱟ ᱫᱟᱜ ᱜᱮ᱾ ᱚᱱᱟ ᱠᱚᱨᱮ ᱠᱚ ᱡᱤᱨᱟᱹᱣ ᱵᱟᱲᱟ ᱠᱟᱱᱟ᱾ ᱟᱭᱢᱟ ᱰᱷᱮᱨ ᱫᱚᱠᱟᱱ ᱱᱚᱣᱟ ᱠᱚᱨᱮ, ᱡᱟᱦᱟᱱᱟᱜ ᱡᱚᱢ ᱧᱩ ᱣᱟᱞᱟ ᱦᱚᱸ᱾ ᱟᱨ ᱰᱟᱥᱴᱵᱤᱱ ᱦᱚᱸ ᱛᱤᱱᱟᱹᱜ ᱯᱟᱠᱟ ᱛᱟᱠᱚ, ᱴᱨᱟᱱᱥᱯᱮᱨᱮᱱᱴ᱾ ᱤᱫᱷᱟᱨ ᱥᱮ ᱪᱷᱮᱫᱟ ᱦᱳᱜᱟ, ᱫᱮᱠᱷᱮ ᱫᱚ ᱦᱟᱛᱟᱣ ᱢᱮ᱾ ᱚᱠᱟ ᱠᱷᱟᱛᱟᱨᱱᱟᱠ ᱩᱫᱽᱜᱟᱹᱨ ᱦᱩᱭ ᱠᱟᱱᱟ ᱱᱚᱜᱼᱚᱭ᱾ ᱟᱨ ᱱᱩᱭ ᱦᱚᱸ᱾ ᱟᱨ ᱱᱚᱣᱟ ᱠᱚᱨᱮ ᱡᱚᱨᱚᱜ ᱠᱟᱱᱟ᱾ ᱟᱨ ᱤᱧ ᱯᱩᱨᱟᱹ ᱯᱟᱥᱮ, ᱢᱚᱛᱞᱚᱵ, ᱟᱢ ᱟᱠᱟᱱ ᱞᱮᱠᱟ ᱞᱮ ᱩᱫᱽᱜᱟᱹᱨ ᱫᱚ᱾ हम दोनों ही खाएंगे। ᱟᱨ ᱱᱤᱛᱚᱜ ᱫᱚ ᱫᱟᱜ ᱞᱟᱜᱟᱣ ᱠᱮᱫᱟ᱾ ᱟᱪᱪᱷᱟ ᱦᱩᱣᱟ ᱠᱤ, ᱢᱚᱛᱞᱚᱵ, ᱟᱞᱮᱭᱟᱜ ᱨᱮᱱᱠᱳᱴ, ᱪᱚᱞᱚ ᱟᱜᱮ᱾ ᱪᱚᱞᱚ, ᱫᱟᱜ ᱫᱟᱜ ᱥᱮ᱾ ᱴᱷᱤᱠ ᱵᱟ, ᱚᱪᱚᱜ ᱠᱟᱱᱟ ᱠᱚ᱾ ᱯᱩᱨᱟᱹ ᱫᱟᱜ ᱞᱟᱜᱟᱣ ᱠᱟᱱᱟ ᱱᱤᱛᱚᱜ᱾ ᱟᱪᱪᱷᱟ ᱦᱩᱣᱟ ᱠᱤ, ᱢᱚᱛᱞᱚᱵ, ᱟᱞᱮ ᱞᱮ ᱥᱮᱴᱮᱨ ᱮᱱᱟ᱾ ᱟᱞᱮᱭᱟᱜ ᱨᱮᱱᱠᱳᱴ ᱦᱚᱸ ᱚᱲᱮᱡ ᱴᱷᱤᱠ ᱠᱟᱱ ᱛᱟᱦᱮᱱᱟ᱾ ᱵᱟᱹᱵᱩ ᱟᱨ ᱯᱟᱯᱟᱭ ᱢᱮᱱᱫᱟ, ᱪᱮᱫ ᱮᱢ ᱢᱮᱱ ᱠᱮᱫᱟ? ᱨᱚᱲ ᱢᱮᱥᱮ᱾ ᱨᱚᱲ ᱢᱮ᱾ ᱨᱟᱠᱟᱵ ᱮᱱᱟ ᱵᱚᱱ᱾ ᱨᱟᱠᱟᱵ ᱮᱱᱟ ᱵᱚᱱ ᱢᱮ, ᱦᱮᱸ ᱥᱮ? ᱦᱩᱫᱤᱥ ᱛᱮ ᱵᱟᱢ ᱨᱟᱠᱟᱵ ᱫᱟᱲᱮᱭᱟᱜᱼᱟ ᱥᱮ? ᱨᱳᱡᱮ ᱣᱟᱠᱤᱝ ᱦᱩᱭᱩᱜᱼᱟ᱾ ᱦᱮᱸ, ᱪᱚᱲᱦᱱᱮ ᱢᱮ ᱠᱚᱢ ᱴᱟᱭᱤᱢ ᱞᱟᱜᱟ᱾ ᱟᱞᱮ ᱫᱚᱞᱮ ᱟᱹᱭᱠᱟᱹᱣ ᱠᱮᱫᱟ ᱩᱥᱟᱹᱨᱟ ᱞᱮ ᱥᱮᱴᱮᱨ ᱮᱱᱟ ᱪᱚᱴ᱾ ᱟᱨᱮ ᱯᱷᱮᱰᱚ ᱟᱹᱰᱤ ᱡᱟᱹᱥᱛᱤ ᱤᱭᱟᱹ ᱡᱟᱹᱨᱩᱲ᱾ ᱵᱮᱞᱮᱱᱥ ᱡᱟᱹᱨᱩᱲ, ᱦᱮᱸ᱾ ᱛᱚ ᱯᱷᱟᱭᱱᱟᱞᱤ ᱧᱮᱞ ᱠᱮᱫᱟᱞᱮ ᱯᱷᱚᱞ᱾ ᱱᱤᱛᱚᱜ ᱫᱚ ᱟᱨᱦᱚᱸ ᱪᱟᱞᱟᱜ ᱦᱩᱭᱩᱜᱼᱟ ᱚᱠᱟ ᱥᱮᱫ ᱦᱟᱸᱜ, ᱞᱟᱦᱟ ᱥᱮᱫ ᱨᱮ ᱟᱨᱦᱚᱸ ᱢᱤᱫᱴᱮᱱ ᱣᱟᱴᱟᱨᱯᱷᱚᱞ ᱢᱮᱱᱟᱜᱼᱟ, ᱚᱱᱟ ᱦᱟᱸᱜ ᱞᱮ ᱧᱮᱞᱟ᱾ ᱛᱤᱦᱤᱧ ᱫᱚ ᱠᱷᱟᱹᱞᱤ ᱮᱠᱮᱱ ᱣᱟᱴᱟᱨᱯᱷᱚᱞ ᱜᱮᱞᱮ ᱧᱮᱞ ᱵᱟᱲᱟᱭᱟ᱾ क्योंकि मुन्नार फॉल ही होगा। क्या बेटा, क्या बोला? फिर से बोलो। मुन्नार हिल स्टेशन में सिर्फ वाटरफॉल ही होगा। ᱦᱚᱸ᱾ ᱦᱚᱸᱜᱼᱚᱭ ᱱᱚᱛᱮ ᱠᱷᱚᱱ ᱱᱚᱣᱟ ᱜᱟᱰᱟ ᱫᱚ ᱪᱟᱞᱟᱜ ᱠᱟᱱᱟ, ᱦᱟᱱᱮ ᱛᱷᱚᱲᱟ ᱛᱷᱚᱲᱤ ᱧᱮᱞᱚᱜ ᱠᱟᱱ ᱛᱚ᱾ ᱟᱨ ᱱᱚᱣᱟ ᱨᱮᱱᱠᱳᱴ ᱫᱚ ᱵᱚᱞᱮ ᱡᱟᱹᱨᱩᱲ ᱜᱮᱭᱟ, ᱵᱟᱠᱷᱟᱱ ᱫᱚ ᱦᱟᱸᱰᱮ ᱥᱮᱴᱮᱨ ᱦᱟᱹᱵᱤᱡ ᱫᱚ ᱵᱟᱝ, ᱞᱚᱦᱚᱫ ᱪᱟᱵᱟᱜ ᱟᱢ᱾ ना मम्मी। ठंडा ठंडा हो गया टोपी भी। ᱟᱨ ᱱᱤᱛᱚᱜ ᱫᱚᱞᱮ ᱦᱮᱡ ᱟᱠᱟᱱᱟ ᱚᱸᱰᱮ ᱣᱟᱴᱟᱨᱯᱷᱚᱞ ᱧᱮᱞ ᱠᱟᱛᱮ ᱫᱟᱠᱟ ᱡᱚᱢ ᱞᱟᱹᱜᱤᱫ᱾ ᱱᱚᱜᱼᱚᱭ ᱚᱱᱛᱮ ᱨᱮ ᱢᱤᱫᱴᱮᱱ ᱰᱷᱟᱵᱟ ᱴᱟᱭᱤᱯ ᱨᱮᱭᱟᱜ ᱢᱮᱱᱟᱜᱼᱟ, ᱚᱸᱰᱮ ᱜᱮ ᱟᱹᱜᱩ ᱠᱟᱜ ᱞᱮᱭᱟ ᱱᱩᱭ ᱰᱨᱟᱭᱵᱷᱟᱨ ᱥᱟᱦᱮᱵᱽ᱾ ᱯᱞᱮᱴ ᱞᱟᱜᱟᱜ ᱠᱟᱱᱟ ᱱᱤᱛᱚᱜ ᱫᱚ, ᱱᱚᱜᱼᱚᱭ ᱯᱩᱨᱟᱹ ᱠᱮᱞᱟ ᱯᱟᱛᱟ ᱨᱮ ᱡᱚᱢ ᱦᱩᱭᱩᱜ ᱠᱟᱱᱟ ᱛᱤᱦᱤᱧ ᱫᱚ᱾ हो गया, अब घुमा। हाँ, उल्टा में, उल्टा में। नहीं, नहीं, रहने दीजिए, क्योंकि वो ना रखने का एक, क्या बोलते हैं, हर चीज रखने का एक जगह होता है। तो अब अच्छा, उल्टा अच्छा। रख दिए पत्ता, तब उल्टा रखा गया सामान। ᱟᱪᱪᱷᱟ᱾ अब वो नहीं होता। ᱟᱨ ᱱᱚᱣᱟ ᱯᱟᱛᱟ ᱫᱚᱦᱚᱭ ᱨᱮᱭᱟᱜ ᱦᱚᱸ ᱛᱟᱹᱨᱤᱠᱟ ᱢᱮᱱᱟᱜᱼᱟ᱾ ᱱᱚᱣᱟ ᱪᱚᱣᱲᱟ ᱱᱟᱠᱷᱟ ᱫᱚ ᱡᱚᱡᱚᱢ ᱱᱟᱠᱷᱟ ᱨᱮ, ᱛᱚ ᱦᱟᱸᱰᱮ ᱵᱟᱹᱵᱩ ᱟᱨ ᱯᱟᱯᱟ ᱛᱟᱹᱠᱤᱱᱟᱜ ᱫᱚ ᱩᱞᱴᱟᱹᱣ ᱛᱮ ᱫᱚᱦᱚᱭᱮᱱᱟ᱾ ᱟᱨ ᱚᱱᱮ ᱚᱱᱠᱟ ᱟᱭᱢᱟ ᱰᱷᱮᱨ᱾ ᱟᱨ ᱱᱚᱣᱟ ᱫᱚᱠᱚ ᱢᱮᱛᱟᱜ ᱠᱟᱱᱟ ᱥᱟᱫᱤᱭᱟ᱾ ᱥᱟᱫᱤᱭᱟ ᱜᱮᱛᱚ ᱢᱮᱛᱟᱜ? ᱟᱫᱚ ᱚᱱᱮ ᱚᱱᱠᱟ ᱟᱭᱢᱟ ᱰᱷᱮᱨ ᱛᱷᱚᱲᱟ ᱛᱷᱚᱲᱟ ᱪᱮᱫ ᱠᱚ ᱩᱛᱩ ᱪᱚ ᱵᱚᱞᱮ ᱟᱭᱢᱟ ᱰᱷᱮᱨ᱾ ᱵᱟᱹᱵᱩ, ᱪᱮᱫ ᱞᱮᱠᱟ, ᱥᱤᱵᱤᱞ ᱠᱟᱱᱟ ᱥᱮ ᱵᱟᱝ? ᱥᱤᱵᱤᱞ ᱜᱮ? थोड़ा सा और एक। ᱪᱮᱫ ᱞᱮᱠᱟ ᱟᱹᱭᱠᱟᱹᱜ ᱠᱟᱱᱟ ᱯᱟᱯᱟ? ठीक है। हाँ जी। हमको फिश फ्राई खाना। हाँ जी। ᱮᱭ ᱯᱟᱯᱟ, ᱪᱮᱫ ᱞᱮᱠᱟ ᱟᱹᱭᱠᱟᱹᱜ ᱠᱟᱱᱟ? ठीक। ᱯᱷᱤᱥ ᱯᱷᱨᱟᱭ ᱟᱹᱜᱩ ᱦᱚᱪᱚ ᱠᱚᱢ᱾ वो खा के देखो जो भी हो। कैसे? बता दीजिए इसको टेस्ट कैसा है। ᱨᱚ ᱠᱚ ᱦᱤᱡᱩᱜ ᱠᱟᱱᱟ ᱵᱤᱴᱩ᱾ ᱟᱨ ᱦᱟᱱᱛᱮ ᱨᱮ ᱫᱤᱫᱤ ᱫᱚ ᱢᱩᱪᱟᱹᱫ ᱩᱛᱟᱹᱨ ᱨᱮ ᱫᱩᱲᱩᱵ ᱠᱟᱱ ᱛᱟᱹᱞᱤᱧᱟ ᱦᱚᱸ᱾ ᱟᱨ ᱵᱟᱹᱵᱩ ᱯᱩᱨᱟᱹ ᱢᱚᱱᱮ ᱞᱟᱜᱟᱣ ᱠᱟᱛᱮ ᱡᱚᱢᱮᱫ ᱠᱟᱱ ᱛᱟᱹᱞᱤᱧᱟ ᱱᱚᱰᱮ᱾ ᱟᱪᱪᱷᱟ᱾ ᱦᱩᱭᱩᱜ ᱠᱟᱱ ᱜᱮᱭᱟ ᱛᱚ? ना, छोटी गिलास। राइस। पैसा। पैसा नहीं, नहीं, मेरा राइस से पैसा में रोल बुझाव ᱠᱮᱫᱟ ᱱᱩᱭ ᱦᱚᱲ ᱫᱚ ᱟᱹᱰᱤ᱾ अरे बाप रे। राइस।